ᱢᱟ, ᱱᱤᱭᱟᱹ ᱢᱟ᱾ ᱮᱭ ᱵᱮ᱾ ᱵᱟᱵᱟ ᱨᱮᱱᱠᱳᱴ ᱦᱚᱨᱚᱜ ᱠᱟᱛᱮᱧ ᱪᱟᱞᱟᱜ ᱛᱟᱦᱮᱱᱟ᱾ ᱡᱚᱦᱟᱨ ᱜᱮ ᱥᱟᱱᱟᱢ ᱠᱚ᱾ ᱛᱮᱦᱮᱧ ᱠᱟᱱᱟ 11 ᱛᱟᱹᱨᱤᱠᱷ ᱟᱨ ᱫᱚ ᱢᱚᱝᱜᱚᱞᱵᱟᱨ ᱠᱟᱱᱟ᱾ ᱟᱨ ᱛᱮᱦᱮᱧ ᱫᱚ ᱢᱚᱝᱜᱚᱞᱵᱟᱨ ᱫᱤᱱ ᱨᱮ ᱛᱮᱦᱮᱧ ᱫᱚ ᱦᱟᱴ ᱞᱮ ᱪᱟᱞᱟᱜ ᱠᱟᱱᱟ᱾ ᱪᱤᱠᱟᱹᱛᱮ ᱛᱮᱦᱮᱧ ᱜᱮ ᱟᱠᱷᱨᱤ ᱦᱟᱴ ᱠᱟᱱᱟ, ᱢᱮᱭᱟᱝ ᱫᱚ ᱵᱟᱣᱩᱱᱰᱤ ᱦᱟᱴ ᱠᱟᱱᱟ ᱵᱟᱹᱛᱷᱤ᱾ ᱛᱮᱦᱮᱧ ᱫᱚ ᱢᱚᱝᱜᱚᱞᱵᱟᱨ ᱦᱟᱴ ᱠᱟᱱᱟ, ᱢᱚᱛᱞᱚᱵ ᱠᱤ ᱤᱱᱟᱹ ᱯᱚᱨᱮ ᱫᱚ ᱢᱚᱝᱜᱚᱞᱵᱟᱨ ᱵᱟᱭ ᱧᱟᱢᱚᱜᱼᱟ ᱥᱮ, ᱛᱚ ᱚᱱᱟ ᱦᱚᱛᱮᱡ ᱛᱮ ᱢᱚᱱᱮ ᱦᱩᱭᱱᱟ ᱠᱤ ᱪᱚᱞᱚ ᱛᱮᱦᱮᱧ ᱜᱮ ᱪᱟᱞᱟᱣ ᱦᱩᱭᱩᱜᱼᱟ ᱟᱨ ᱦᱟᱛᱟᱣ ᱦᱩᱭᱩᱜᱼᱟ ᱥᱟᱢᱟᱱ ᱠᱚ ᱠᱟᱹᱡ᱾ ᱤᱧ ᱱᱚᱛᱮ ᱨᱮ ᱢᱮᱱᱟᱭᱟ᱾ ᱛᱮᱦᱮᱧ ᱫᱚ ᱠᱤᱰᱩ ᱦᱟᱴ ᱟᱹᱰᱤ ᱡᱟᱹᱥᱛᱤ ᱜᱮ ᱵᱷᱤᱲᱚᱜᱼᱟ᱾ ᱪᱤᱠᱟᱹᱛᱮ ᱛᱮᱦᱮᱧ ᱫᱚ ᱟᱠᱷᱨᱤ ᱢᱚᱝᱜᱚᱞᱵᱟᱨ ᱠᱟᱱᱟ ᱥᱮ ᱦᱟᱸᱜ, ᱛᱚ ᱚᱱᱮ ᱚᱱᱟ ᱠᱷᱟᱹᱛᱤᱨ ᱜᱮ᱾ ᱟᱨ ᱜᱚᱴ ᱡᱟᱦᱟᱸ ᱢᱚᱛᱞᱚᱵ ᱠᱤ ᱮᱠᱪᱩᱭᱮᱞᱤ ᱱᱚᱰᱮ ᱫᱚ ᱠᱳᱱᱳ ᱥᱴᱮᱱᱰ ᱠᱚᱫᱚ ᱵᱟᱭ ᱛᱟᱦᱮᱱᱟ, ᱞᱮᱠᱤᱱ ᱛᱮᱦᱮᱧ ᱫᱚ ᱦᱟᱨᱮᱠ ᱡᱟᱭᱜᱟ ᱨᱮᱜᱮ ᱥᱟᱭᱠᱮᱞ ᱥᱴᱮᱱᱰ, ᱵᱟᱭᱤᱠ ᱥᱴᱮᱱᱰ ᱠᱚ ᱵᱮᱱᱟᱣ ᱟᱠᱟᱫᱼᱟ᱾ ᱛᱚ ᱱᱤᱡᱮ ᱫᱚ ᱥᱟᱭᱤᱰ ᱨᱮᱜᱮ ᱫᱚᱦᱚ ᱦᱩᱭ ᱠᱟᱱᱟ, ᱪᱤᱠᱟᱹᱛᱮ ᱞᱚᱜᱚᱱ ᱜᱮ ᱨᱩᱣᱟᱹᱲ ᱦᱩᱭᱩᱜᱼᱟ ᱥᱮ ᱦᱟᱸᱜ᱾ ᱢᱟᱥᱠ ᱦᱚᱨᱚᱜ ᱜᱤᱧ ᱦᱤᱲᱤᱧ ᱞᱮᱫ ᱛᱟᱦᱮᱱᱟ ᱵᱷᱟᱜ, ᱢᱚᱛᱞᱚᱵ ᱱᱤᱛᱚᱜ ᱟᱹᱰᱤ ᱤᱢᱯᱚᱨᱴᱮᱱᱴ ᱠᱟᱱᱟ᱾ ᱟᱨ ᱚᱠᱟ ᱜᱟᱹᱰᱤ ᱚᱠᱟᱨᱤᱧ ᱫᱚᱦᱚ ᱞᱮᱫ ᱴᱷᱤᱠᱟᱹ ᱵᱟᱹᱧ ᱴᱷᱤᱠᱟᱹᱭᱮᱫᱟ᱾ ᱱᱚᱰᱮ ᱢᱮᱱᱟᱜᱼᱟ᱾ ᱟᱹᱰᱤ ᱡᱟᱹᱥᱛᱤ ᱵᱷᱤᱲ ᱢᱮᱱᱟᱜ ᱛᱮᱦᱮᱧ ᱫᱚ ᱢᱮᱨᱚᱢ ᱦᱟᱴ ᱨᱮᱜᱮ᱾ ᱢᱚᱛᱞᱚᱵ ᱠᱤ ᱧᱮᱞ ᱠᱚᱣᱟ ᱥᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱡᱚᱛᱚ ᱢᱮᱨᱚᱢ ᱦᱟᱴ ᱨᱮ᱾ 3700। 3700। দিয়ে দিলে কত দিবে বলো? যা, যা, যা। দাম বল। ᱦᱩᱰᱤᱧ ᱦᱩᱰᱤᱧ 3700᱾ ᱟᱨ ᱱᱚᱝᱠᱟ ᱛᱮᱫᱚ ᱮᱠᱮᱱ ᱯᱷᱚᱴᱠᱟ ᱫᱚᱠᱟᱱ ᱱᱚᱛᱮ ᱨᱮᱠᱚ ᱫᱚᱠᱟᱱ ᱠᱟᱜᱼᱟ ᱦᱟᱸᱜ᱾ ᱛᱚ ᱟᱹᱜᱩ ᱡᱟᱣᱨᱟᱭᱟ ᱠᱚ ᱵᱟᱹᱭ ᱵᱟᱹᱭ ᱛᱮ, ᱱᱤᱛᱚᱜ ᱫᱚ ᱢᱮᱱᱟᱜ ᱜᱮᱭᱟ᱾ ᱢᱟᱨᱟᱝ ᱟᱭᱳ ᱯᱷᱳᱱ ᱟᱭ ᱠᱟᱱᱟ, ᱪᱤᱠᱟᱹᱛᱮ ᱱᱚᱰᱮ ᱟᱹᱰᱤ ᱡᱟᱹᱥᱛᱤ ᱜᱮ ᱫᱟᱢ ᱵᱩᱡᱷᱟᱹᱜ ᱠᱟᱱᱟ᱾ ᱢᱚᱛᱞᱚᱵ ᱠᱤ ᱦᱩᱰᱤᱧ ᱦᱩᱰᱤᱧ ᱜᱮ 3700 ᱠᱚ ᱞᱟᱹᱭᱫᱟ᱾ 3600 ᱫᱟᱢ ᱟᱠᱟᱫᱼᱟ᱾ ᱢᱤᱫᱴᱤᱡ ᱞᱮ ᱦᱟᱛᱟᱣ ᱠᱮᱫᱟ, ᱱᱩᱭ ᱜᱮ ᱮᱠᱫᱚᱢ 3050 ᱴᱟᱠᱟ ᱛᱮᱠᱚ ᱨᱮᱵᱮᱱ ᱠᱟᱱᱟ᱾ ᱟᱨ ᱪᱮᱫ ᱠᱚ ᱦᱟᱛᱟᱣ? ᱪᱚ, ᱪᱚ, ᱪᱚ᱾ ᱟᱨ ᱛᱤᱱᱟᱹᱜ ᱛᱮ ᱯᱞᱮᱴ ᱦᱟᱸᱜ? ᱛᱤᱱᱟᱹᱜ ᱠᱟᱛᱮ ᱯᱞᱮᱴ ᱠᱚ? ᱦᱮᱸ᱾ ᱫᱩ ᱟᱫᱢᱤ᱾ ᱥᱮᱛᱟᱜ ᱠᱷᱚᱱ ᱱᱤᱛᱚᱜ ᱫᱷᱟᱹᱵᱤᱡ ᱛᱮ ᱪᱮᱫ ᱦᱚᱸ ᱵᱟᱝ ᱡᱚᱢ ᱦᱩᱭ ᱠᱟᱱ ᱛᱟᱦᱮᱱᱟ, ᱛᱚ ᱢᱚᱱᱮ ᱦᱩᱭᱱᱟ ᱠᱤ ᱠᱟᱹᱡ ᱜᱷᱩᱜᱽᱱᱤ, ᱠᱷᱟᱹᱡᱟᱹᱲᱤ ᱟᱨ ᱪᱚᱯ ᱥᱟᱶᱛᱮ ᱠᱟᱹᱡ ᱡᱚᱢ ᱦᱩᱭᱩᱜᱼᱟ᱾ ᱢᱟ, ᱱᱤᱭᱟᱹ ᱤᱫᱤ ᱜᱮ ᱵᱟᱢ ᱫᱟᱲᱮᱭᱟᱜ ᱠᱟᱱᱟ᱾ ᱟᱢ ᱫᱚ ᱛᱤᱱᱟᱹᱜ ᱟᱫᱚᱢ ᱢᱚᱱᱮᱭᱮᱫ ᱛᱟᱦᱮᱱᱟ? ᱦᱮᱸ? ᱛᱤᱱᱟᱹᱜ ᱮᱢ ᱢᱚᱱᱮᱭᱮᱫ ᱠᱟᱱ ᱛᱟᱦᱮᱱᱟ? 3000᱾ 3000 ᱛᱮᱢ ᱧᱟᱢᱮᱜᱼᱟ, ᱱᱩᱭ ᱦᱚᱸ 3000 ᱛᱮᱢ ᱧᱟᱢᱮᱜᱼᱟ᱾ ᱟᱞᱮ ᱴᱩᱠᱩᱡ ᱟᱨ ᱴᱩᱠᱩᱡ᱾ ᱮᱢ ᱞᱟᱹᱭ ᱫᱟ ᱥᱮ? ᱱᱚᱣᱟ ᱫᱚ ᱥᱮᱬᱟ ᱠᱟᱱᱟ᱾ ᱱᱚᱣᱟ ᱫᱚ 1200 ᱯᱷᱩᱴ ᱠᱟᱛᱮ ᱦᱩᱭ ᱠᱟᱱᱟ᱾ ᱚᱱᱟ ᱠᱟᱹᱡ ᱠᱟᱹᱡ ᱯᱩᱸᱰ ᱯᱩᱸᱰᱟᱜ ᱠᱟᱱᱟ᱾ ᱚ, 1200 ᱯᱷᱩᱴ᱾ এটা কত পিস আছে বলা মুশকিল। ᱱᱚᱣᱟ ᱫᱚ ᱱᱤᱥᱟ ᱞᱟᱹᱜᱤᱫ ᱯᱷᱚᱴᱠᱟ ᱦᱟᱛᱟᱜ ᱠᱟᱱᱟ᱾ ᱪᱟᱯᱟᱫ ᱯᱷᱚᱴᱠᱟ᱾ কত রে এটা? 20 ᱴᱟᱠᱟ, 20 ᱴᱟᱠᱟ ᱠᱟᱛᱮ ᱱᱚᱣᱟ ᱫᱚ, 20 ᱴᱟᱠᱟ᱾ ᱦᱮᱸ, ᱡᱚᱛᱚ ᱤᱧᱟᱹᱜ ᱵᱷᱤᱰᱤᱭᱳ ᱠᱟᱱᱟ, ᱵᱩᱡᱷᱟᱹᱣ ᱠᱮᱜᱼᱟᱢ? ᱟᱢ ᱦᱚᱸ ᱨᱟᱠᱟᱵ ᱟᱠᱟᱫ ᱢᱮ, ᱟᱢ ᱦᱚᱸᱢ ᱧᱮᱞᱚᱜᱼᱟ ᱱᱤᱛᱚᱜ ᱫᱚ ᱦᱟᱸᱜ᱾ ᱦᱚᱸ, ᱟᱢ ᱜᱟᱯᱟ ᱧᱮᱞ ᱢᱮ, ᱵᱩᱡᱷᱟᱹᱣ ᱠᱮᱜᱼᱟᱢ? ᱴᱷᱤᱠ ᱜᱮᱭᱟ, ᱛᱮᱦᱮᱧᱤᱧ ᱵᱮᱱᱟᱣ ᱫᱟ, ᱜᱟᱯᱟ ᱠᱷᱟᱱ ᱛᱮᱜᱮᱧ ᱟᱲᱟᱜᱟ ᱦᱟᱸᱜ᱾ ᱟᱢ ᱜᱟᱯᱟ ᱧᱮᱞ ᱢᱮ ᱦᱟᱸᱜ, ᱟᱨ ᱥᱟᱵᱥᱠᱨᱟᱭᱤᱵ ᱠᱟᱜ ᱢᱮ, ᱵᱩᱡᱷᱟᱹᱣ ᱠᱮᱜᱼᱟᱢ? ᱦᱮᱸ᱾ ᱟᱢᱨᱮᱱ ᱜᱟᱛᱮ ᱠᱚᱦᱚᱸ ᱢᱮᱛᱟ ᱠᱚᱢ ᱡᱚᱛᱚ ᱥᱟᱵᱥᱠᱨᱟᱭᱤᱵ ᱠᱟᱜ ᱢᱮ ᱠᱚ ᱪᱮᱱᱮᱞ᱾ ᱦᱮᱸ᱾ ᱴᱷᱤᱠ᱾ ᱠᱮᱴᱮᱡ ᱜᱮᱭᱟ, ᱦᱟᱨᱰ ᱧᱚᱜ ᱜᱮᱭᱟ ᱥᱮ ᱪᱮᱫ? ᱠᱮᱴᱮᱡ ᱜᱮ᱾ ᱱᱤᱥᱟ ᱞᱟᱹᱜᱤᱫ ᱵᱟᱪᱷᱟᱣ ᱦᱩᱭᱩᱜ ᱠᱟᱱᱟ ᱡᱚᱛᱚ ᱱᱚᱣᱟ ᱠᱚᱫᱚ᱾ ᱥᱟᱢᱟᱱ ᱦᱟᱛᱟᱣ ᱨᱮᱭᱟᱜ ᱫᱚ ᱦᱩᱭᱱᱟ, ᱱᱤᱛᱚᱜ ᱫᱚ ᱠᱷᱟᱹᱞᱤ ᱚᱲᱟᱜ ᱥᱮᱱ ᱪᱟᱞᱟᱣ ᱦᱩᱭᱩᱜᱼᱟ᱾ ᱵᱮᱥᱤ ᱠᱤᱪᱷᱩ ᱫᱚ ᱵᱟᱝ ᱛᱟᱦᱮᱸ ᱠᱟᱱᱟ, ᱠᱷᱟᱹᱞᱤ ᱚᱱᱟ ᱢᱮᱨᱚᱢ ᱦᱟᱛᱟᱣ ᱨᱮᱭᱟᱜ ᱜᱮ ᱛᱟᱦᱮᱸ ᱠᱟᱱ ᱛᱟᱦᱮᱱᱟ ᱢᱮᱱ ᱡᱟᱦᱟᱸ ᱦᱟᱛᱟᱣ ᱫᱚ᱾ ᱚᱠᱟᱨᱮ ᱡᱷᱚᱞᱟ ᱨᱮ ᱥᱟᱢᱵᱟᱣ ᱦᱩᱭᱩᱜᱼᱟ ᱥᱮ? ᱢᱟᱥ ᱵᱟᱵᱮᱨ ᱥᱮ ᱦᱟᱱᱟ ᱫᱷᱟᱨᱮᱢ ᱫᱚᱦᱚᱭᱟ? ᱮᱱᱠᱷᱟᱱ ᱠᱟᱴᱟ ᱫᱚ ᱱᱚᱰᱮ ᱴᱷᱤᱠ ᱜᱮᱭᱟ᱾ ᱵᱮᱜᱽ ᱫᱚᱢ ᱫᱚᱦᱚ ᱠᱮᱭᱟ ᱦᱩᱱᱟᱹᱝ᱾ ᱦᱚᱨᱚ ᱵᱚᱨᱚ᱾ ᱢᱟ, 3000 ᱴᱟᱠᱟ᱾ 5 minutes later. ᱦᱮᱸ, ᱠᱚᱲᱟ ᱠᱚ ᱚᱠᱟᱭᱮᱱᱟ ᱠᱚ? ᱪᱩᱠᱷᱤ ᱨᱮ ᱢᱮᱱᱟᱭᱟ, ᱞᱟᱹᱭᱟ ᱠᱤ ᱪᱟᱞᱟᱜ ᱠᱟᱱᱟᱭ, ᱟᱫᱚ ᱛᱤᱨᱮᱢ ᱦᱤᱡᱩᱜ ᱠᱟᱱᱟ? ᱦᱮᱸ, ᱵᱟᱵᱟ ᱪᱮᱫ ᱟᱹᱜᱩ ᱠᱟᱜ ᱢᱮ, ᱧᱮᱞ ᱢᱮ ᱦᱟᱸᱜ᱾ ᱢᱟ ᱭᱟ, ᱪᱮᱫ ᱠᱟᱱᱟ ᱭᱟ? ᱠᱟᱱᱟ? ᱦᱮᱸ? ᱪᱮᱫ ᱠᱟᱱᱟ? ᱧᱮᱞ ᱢᱮᱥᱮ, ᱧᱮᱞ ᱢᱮᱥᱮ, ᱧᱮᱞ ᱢᱮᱥᱮ, ᱨᱟᱲᱟᱭ ᱢᱮᱥᱮ, ᱨᱟᱲᱟᱭ ᱢᱮᱥᱮ᱾ ᱢᱟᱥᱮ, ᱢᱟᱥᱮ, ᱰᱷᱟᱭ ᱜᱮᱞᱟᱭ ᱢᱮᱥᱮ᱾ ᱤᱧ ᱫᱚ ᱯᱮᱭᱟ, ᱵᱟᱨᱭᱟ ᱦᱟᱛ ᱨᱮ ᱰᱷᱟᱭ ᱞᱮᱠᱟ᱾ ᱰᱷᱟᱭ, ᱰᱷᱟᱭ, ᱰᱷᱟᱭ᱾ ᱣᱟᱣ, ᱨᱚᱝ ᱨᱚᱝ᱾ ᱣᱟᱣ, ᱵᱟᱵᱟ᱾ ᱢᱟᱥᱮ ᱤᱝᱞᱤᱥ ᱛᱮ ᱨᱚᱲ ᱛᱟᱞᱟᱝ ᱢᱮ, ᱤᱝᱞᱤᱥ ᱛᱮ᱾ ᱤᱝᱞᱤᱥ ᱛᱮ ᱨᱚᱲ ᱛᱟᱞᱟᱝ ᱢᱮ, ᱤᱝᱞᱤᱥ ᱛᱮ, ᱦᱟᱹᱱᱤ ᱪᱮᱫ ᱞᱮᱠᱟ? ᱳᱦᱳ᱾ ᱳᱦᱳ᱾ ᱵᱟᱨ ᱠᱟᱛᱷᱟ ᱠᱚ ᱨᱚᱲ ᱛᱟᱞᱟᱝ ᱢᱮ ᱠᱟᱹᱡ ᱟᱵᱚ ᱴᱤᱢ ᱠᱚ ᱵᱟᱨᱮᱛᱮ᱾ ᱦᱮᱸ? ᱟᱵᱚ ᱴᱤᱢ ᱠᱚ ᱵᱟᱨᱮᱛᱮ᱾ ᱛᱤᱱᱟᱹᱜ ᱦᱚᱲ ᱵᱚᱱ ᱦᱮᱡ ᱟᱠᱟᱱᱟ, ᱪᱮᱫ ᱞᱮᱠᱟ ᱵᱚᱱ ᱦᱮᱡ ᱟᱠᱟᱱᱟ? 11 ᱡᱚᱱ ᱞᱮ ᱦᱮᱡ ᱟᱠᱟᱱᱟ ᱱᱤᱛᱚᱜ᱾ ᱵᱟᱨ ᱦᱚᱲ ᱫᱚ ᱦᱟᱱᱛᱮ ᱠᱤᱱ ᱪᱟᱞᱟᱣ ᱟᱠᱟᱱᱟ, ᱨᱟᱢ ᱟᱨ ᱯᱨᱚᱠᱟᱥ, ᱟᱠᱟᱥ, ᱟᱠᱟᱥ᱾ ᱢᱟᱱᱮ ᱯᱩᱨᱟᱹᱯᱩᱨᱤ ᱞᱮᱠᱷᱟ ᱞᱮᱠᱷᱟ ᱦᱚᱲ ᱞᱮ ᱦᱮᱡ ᱟᱠᱟᱱᱟ᱾ ᱪᱤᱠᱟᱹᱛᱮ ᱢᱚᱛᱞᱚᱵ ᱞᱟᱦᱟ ᱫᱚ ᱯᱞᱮᱱᱤᱝ ᱦᱩᱭᱱᱟ ᱠᱤ ᱡᱚᱛᱚ ᱦᱚᱲ ᱵᱚᱱ ᱪᱟᱞᱟᱜᱼᱟ, ᱞᱮᱠᱤᱱ ᱤᱱᱟᱹ ᱯᱚᱨᱮ ᱡᱚᱛᱚ ᱦᱚᱲ ᱢᱤᱫ ᱵᱟᱨ ᱦᱟᱱᱛᱮ ᱯᱞᱮᱱᱤᱝ ᱠᱚ ᱵᱮᱱᱟᱣ ᱠᱮᱫ, ᱢᱤᱫ ᱦᱚᱲ ᱱᱟᱛᱮ ᱯᱞᱮᱱᱤᱝ ᱠᱚ ᱵᱮᱱᱟᱣ ᱠᱮᱫ, ᱛᱚ ᱯᱩᱨᱟᱹ ᱯᱩᱨᱤ 11 ᱡᱚᱱ ᱢᱮᱱᱟᱜ ᱞᱮᱭᱟ᱾ ᱚᱱᱟ ᱦᱚᱸ ᱢᱚᱛᱞᱚᱵ ᱡᱚᱛᱚ ᱭᱚᱝ ᱭᱚᱝ ᱜᱮᱭᱟᱞᱮ᱾ ᱨᱟᱱ ᱞᱮᱠᱷᱟᱭ ᱯᱮ, ᱱᱚᱰᱮ ᱦᱚᱸ ᱨᱟᱱ ᱞᱮᱠᱷᱟᱭ ᱯᱮ᱾ ᱵᱟᱝ, ᱩᱱᱠᱩ ᱠᱷᱟᱛᱟ ᱠᱚ ᱥᱟᱵ ᱠᱟᱫᱟ ᱩᱱᱠᱩ ᱢᱟ᱾ ᱯᱟᱨᱚᱢᱚᱜ ᱠᱟᱱᱟ᱾ ᱡᱳᱨᱮᱢ ᱫᱟᱞ ᱞᱮᱠᱷᱟᱱ ᱯᱟᱨᱚᱢᱚᱜ ᱠᱟᱱᱟ᱾ ᱵᱟᱡᱟᱣ ᱫᱚ ᱴᱷᱤᱠ ᱡᱟᱭᱜᱟ ᱨᱮ ᱵᱟᱡᱟᱣ ᱞᱮᱱᱟ᱾ ᱡᱳᱨᱮᱢ ᱫᱟᱞ ᱞᱮᱠᱷᱟᱱ ᱟᱨ ᱡᱟᱦᱟᱱᱟᱜ ᱵᱤᱱ ᱞᱟᱹᱭ ᱠᱷᱟᱱ ᱱᱚᱰᱮ? ᱢᱮᱪ ᱟᱞᱮ ᱞᱮ ᱦᱟᱨᱟᱣ ᱠᱟᱱᱟ, ᱛᱚ ᱱᱚᱣᱟ ᱵᱟᱫ ᱵᱟᱹᱠᱤ ᱰᱤᱴᱮᱞᱥ ᱫᱚ ᱦᱚᱨ ᱨᱮᱧ ᱞᱟᱹᱭ ᱯᱮᱭᱟ᱾ ᱵᱟᱝᱟ, ᱥᱤᱨᱤᱭᱟᱥ ᱢᱮᱪ ᱫᱚ ᱴᱷᱤᱠ ᱜᱮᱭᱟ, ᱟᱨ ᱚᱱᱠᱟ ᱡᱚᱢᱤᱱ ᱟᱥᱢᱟᱱ ᱨᱮᱱᱟᱜ ᱠᱷᱟᱱ ᱫᱚ ᱞᱟᱡᱟᱣ ᱧᱚᱜ ᱵᱩᱡᱷᱟᱹᱣ ᱠᱚᱜᱼᱟ᱾ ᱦᱳᱭ, ᱟᱹᱰᱤ ᱥᱤᱨᱤᱭᱟᱥ ᱛᱟᱦᱮᱸ ᱠᱟᱱᱟ᱾ ᱦᱳᱭ, ᱟᱪᱪᱷᱟ, ᱧᱮᱞ ᱯᱮ, ᱢᱚᱛᱞᱚᱵ ᱮᱠ ᱱᱚᱢᱵᱚᱨ ᱢᱟᱪᱟ ᱨᱮ ᱵᱷᱟᱭ, ᱨᱤᱠᱥ ᱜᱮᱭᱟ᱾ ᱧᱮᱞ ᱯᱮ, ᱦᱟᱱᱛᱮ ᱞᱟᱛᱟᱨ ᱧᱮᱞ ᱯᱮ, ᱮᱠᱷᱮᱱ ᱫᱟᱜ ᱠᱟᱱᱟ ᱟᱨ ᱢᱟᱪᱟ ᱱᱚᱰᱮ ᱠᱚ ᱵᱮᱱᱟᱣ ᱟᱠᱟᱫ᱾ ᱛᱚ ᱢᱮᱪ ᱤᱧ ᱢᱮᱛᱟ ᱯᱮ ᱠᱟᱱᱟ ᱪᱮᱫ ᱞᱮᱠᱟ ᱮᱱᱟ, ᱦᱮᱸ? ᱟᱞᱮ ᱞᱮ ᱠᱷᱮᱞᱮᱫ ᱛᱟᱦᱮᱱᱟ 8 ᱳᱵᱷᱟᱨ ᱨᱮᱭᱟᱜ ᱢᱮᱪ, ᱚᱱᱟᱨᱮ ᱟᱞᱮ 7 ᱳᱵᱷᱟᱨ ᱨᱮ ᱚᱞ ᱟᱣᱩᱴ ᱠᱟᱛᱮ 40 ᱞᱮ ᱵᱮᱱᱟᱣ ᱞᱮᱜᱼᱟ᱾ 40 ᱞᱮ ᱵᱮᱱᱟᱣ ᱞᱮᱜᱼᱟ, ᱤᱧ ᱴᱷᱤᱠᱟᱹ ᱫᱮ ᱟᱹᱰᱤ ᱠᱚᱢ ᱨᱟᱱ ᱠᱟᱱᱟ, ᱞᱮᱠᱤᱱ ᱢᱮᱪ ᱚᱱᱠᱟᱭᱮᱱᱟ, ᱟᱠᱚᱣᱟᱜ ᱴᱟᱭᱤᱢ ᱨᱮᱦᱚᱸ, ᱟᱠᱚᱣᱟᱜ ᱴᱟᱭᱤᱢ ᱨᱮ ᱱᱚᱝᱠᱟᱱᱟ ᱠᱤ ᱟᱠᱚ ᱦᱚᱸ ᱢᱚᱛᱞᱚᱵ ᱠᱤ 7 ᱳᱵᱷᱟᱨ ᱨᱮᱱᱟᱜ ᱠᱚ ᱫᱟᱲᱮ ᱠᱟᱱᱟ᱾ ᱡᱚᱛᱚ ᱟᱴ ᱡᱚᱱ ᱞᱮ ᱟᱣᱩᱴ ᱪᱟᱵᱟ ᱞᱮᱫ ᱠᱚ ᱛᱟᱦᱮᱱᱟ, ᱠᱷᱮᱞ ᱫᱚ ᱤᱱᱠᱟᱹ ᱜᱮ ᱛᱟᱦᱮᱸ ᱠᱟᱱ ᱛᱟᱦᱮᱱᱟ᱾ ᱟᱨ ᱤᱧ ᱫᱚ 1-0 ᱨᱤᱧ ᱟᱣᱩᱴ ᱟᱠᱟᱱ ᱛᱟᱦᱮᱱᱟ, ᱢᱚᱛᱞᱚᱵ ᱠᱤ ᱵᱮᱥᱤ ᱡᱳᱨ ᱛᱮ ᱵᱟᱹᱧ ᱴᱷᱮᱞᱟᱣ ᱞᱮᱜᱼᱟ, ᱛᱚ ᱯᱩᱨᱟᱹ ᱵᱟᱣᱩᱱᱰᱟᱨᱤ ᱫᱷᱟᱹᱨᱤᱡ ᱠᱮᱪ ᱮᱱᱟ᱾ ᱛᱚ ᱚᱱᱠᱟ ᱜᱮ ᱠᱷᱮᱞ ᱨᱮᱫᱚ ᱦᱟᱨ ᱡᱤᱛ ᱛᱟᱦᱮᱱ ᱜᱮᱭᱟ, ᱟᱨ ᱚᱱᱟ ᱜᱮ ᱦᱩᱭᱱᱟ᱾ ᱢᱤᱫᱴᱟᱝ ᱵᱚᱞᱟᱨ ᱠᱷᱟᱹᱛᱤᱨ ᱟᱞᱮᱭᱟᱜ ᱜᱮᱢ ᱵᱚᱫᱚᱞ ᱩᱛᱟᱹᱨ ᱮᱱᱟ᱾ ᱟᱯᱮ ᱥᱮ? ᱭᱟ, ᱧᱩᱨ ᱞᱮᱱᱠᱷᱟᱱᱮᱢ ᱭᱟ᱾ ᱧᱩᱨ ᱞᱮᱱᱠᱷᱟᱱᱮᱢ ᱯᱩᱨᱟᱹ ᱫᱟᱜ ᱨᱮ ᱵᱷᱟᱹᱭ᱾ ᱧᱩᱨ ᱞᱮᱱᱠᱷᱟᱱᱮᱢ᱾ ᱦᱮᱸ? ᱵᱟᱝ ᱧᱩᱨᱩᱜ ᱭᱟ, ᱥᱮᱬᱟ ᱠᱟᱴᱠᱚᱢ᱾ ᱞᱟᱲᱟᱜ ᱭᱟ᱾ ᱚᱠᱟ ᱰᱤᱡᱟᱭᱤᱱ ᱪᱚᱠᱚ ᱵᱮᱱᱟᱣ ᱠᱟᱜᱼᱟ᱾ ᱵᱟᱝ, ᱵᱟᱝ, ᱵᱚᱛᱚᱨ ᱜᱮ ᱵᱩᱡᱷᱟᱹᱜ ᱠᱟᱱᱟ ᱭᱟ᱾ ᱦᱟᱱᱛᱮ ᱠᱷᱚᱱ ᱫᱚ ᱨᱟᱠᱟᱵ ᱛᱟᱞᱟᱝ ᱢᱮᱥᱮ ᱠᱮᱯᱴᱮᱱ᱾ ᱛᱚᱵᱮ ᱛᱚ ᱧᱮᱞ ᱴᱷᱤᱠ ᱮᱢᱟᱭᱟ᱾ ᱧᱮᱞᱮᱫ ᱜᱮᱭᱟ ᱯᱮ ᱥᱮ ᱪᱮᱫ ᱞᱮᱠᱟᱱᱟᱜ ᱠᱟᱱᱟ? ᱟᱨ ᱡᱟᱦᱟᱸ ᱡᱩᱫᱤ ᱯᱮ ᱧᱩᱨᱩᱜᱼᱟ ᱥᱮ, ᱢᱟᱱ ᱞᱮ ᱡᱟᱦᱟᱸ ᱡᱩᱫᱤ ᱯᱮ ᱧᱩᱨᱩᱜᱼᱟ, ᱦᱟᱱᱛᱮ ᱨᱮ ᱥᱤᱲᱤ ᱢᱮᱱᱟᱜᱼᱟ᱾ ᱫᱮᱠᱷᱟᱣ ᱢᱮ ᱚᱱᱟ ᱥᱤᱲᱤ᱾ ᱚᱱᱟ ᱦᱟᱱᱠᱟ ᱛᱮᱯᱮ ᱨᱟᱠᱟᱵ ᱫᱟᱲᱮᱭᱟᱜᱼᱟ᱾ ᱡᱩᱫᱤ ᱯᱮ ᱧᱩᱨᱩᱜᱼᱟ ᱥᱮ, ᱛᱚ ᱚᱱᱟ ᱥᱤᱲᱤ ᱛᱮᱯᱮ ᱨᱟᱠᱟᱵ ᱫᱟᱲᱮᱭᱟᱜᱼᱟ᱾ ᱛᱚ ᱴᱷᱤᱠ ᱜᱮᱭᱟ, ᱛᱚ ᱯᱷᱤᱨ ᱢᱚᱥᱛ ᱵᱩᱡᱷᱟᱹᱣ ᱮᱱᱟ᱾ ᱞᱮᱠᱤᱱ ᱢᱟᱡᱟ ᱢᱮᱱᱟᱜᱼᱟ ᱱᱚᱰᱮ ᱵᱷᱟᱭ᱾ ᱨᱤᱠᱥ ᱵᱟᱝ ᱦᱟᱛᱟᱣ ᱦᱩᱭᱩᱜᱼᱟ᱾ ᱦᱤᱞᱟᱹᱣ ᱦᱤᱞᱟᱹᱜ ᱠᱟᱱ ᱜᱮᱭᱟ᱾ ᱮᱭ ᱵᱮ᱾ ᱛᱚ ᱟᱹᱰᱤ ᱞᱚᱜᱚᱱ ᱜᱮ ᱞᱟᱫᱱᱟ ᱠᱷᱚᱱ ᱦᱮᱡ ᱮᱱᱟ, ᱪᱤᱠᱟᱹᱛᱮ ᱦᱟᱞᱠᱟ ᱥᱮ ᱫᱟᱜ ᱮ ᱡᱚᱨᱚᱭᱮᱫᱟ᱾ ᱱᱟᱛᱮ ᱧᱮᱞ ᱯᱮ, ᱱᱤᱛᱚᱜ ᱫᱚ ᱟᱹᱰᱤ ᱠᱚᱢ ᱜᱮ ᱵᱚᱨᱚᱝ, ᱚᱛ ᱠᱚᱫᱚ ᱞᱚᱦᱚᱫ ᱟᱠᱟᱱᱟ᱾ ᱵᱟᱥ, ᱱᱟᱛᱮ ᱦᱤᱡᱩᱜ ᱢᱮ᱾ ᱟᱨ ᱱᱤᱛᱚᱜ ᱥᱮ ᱫᱟᱠᱟ ᱦᱚᱸ ᱵᱟᱭ ᱡᱚᱢ ᱥᱟᱱᱟ ᱠᱟᱱᱟ, ᱪᱤᱠᱟᱹᱛᱮ ᱟᱹᱰᱤ ᱜᱮ ᱨᱮᱭᱟᱲ ᱜᱮ ᱵᱩᱡᱷᱟᱹᱜ ᱠᱟᱱᱟ᱾ ᱛᱚ ᱢᱤᱫᱴᱟᱝ ᱜᱮ ᱢᱮᱜᱤ ᱛᱟᱦᱮᱸ ᱠᱟᱱᱟ, ᱡᱚ ᱠᱤ ᱚᱱ ᱫᱟ ᱯᱨᱚᱥᱮᱥ ᱨᱮ ᱢᱮᱱᱟᱜᱼᱟ, ᱞᱮᱠᱤᱱ ᱱᱚᱣᱟ ᱛᱮᱫᱚ ᱢᱚᱱᱮ ᱵᱟᱭ ᱵᱷᱟᱜᱟᱜᱼᱟ ᱥᱮ᱾ ᱚᱱᱟ ᱛᱮᱫᱚ ᱱᱚᱣᱟ ᱫᱚ ᱵᱟᱹᱦᱩᱣᱟᱜ ᱨᱮᱱᱠᱳᱴ ᱠᱟᱱᱟ᱾ ᱵᱟᱹᱦᱩᱣᱟᱜ ᱨᱮᱱᱠᱳᱴ ᱦᱚᱨᱚᱜ ᱠᱟᱛᱮᱧ ᱪᱟᱞᱟᱜ ᱛᱟᱦᱮᱱᱟ᱾ ᱞᱟᱸᱫᱟ ᱢᱟᱠᱚ᱾ ᱱᱚᱣᱟ ᱢᱤᱫ ᱫᱤᱱ ᱵᱟᱵᱟ ᱦᱚᱨᱚᱜ ᱞᱮᱫ ᱛᱟᱦᱮᱸᱫ᱾ ᱤᱧ ᱵᱟᱵᱟ ᱢᱤᱫ ᱫᱤᱱ ᱱᱚᱣᱟ ᱦᱚᱨᱚᱜ ᱞᱮᱫ ᱛᱟᱦᱮᱸᱫ᱾ ᱟᱞᱮ ᱫᱚ ᱢᱟᱞᱴᱤᱯᱟᱞ, ᱢᱟᱱᱮ, ᱡᱟᱦᱟᱸᱭᱟᱜ ᱜᱮᱞᱮ ᱦᱚᱨᱚᱜᱟ᱾ ᱤᱧᱟᱹᱜ ᱪᱮᱫ ᱞᱮᱠᱟ ᱩᱭᱩ ᱯᱚᱴᱚᱢ ᱟᱠᱟᱱᱟ? ᱡᱩᱢ, ᱡᱩᱢ᱾ ᱢᱤᱫ ᱫᱷᱟᱣ ᱜᱮ᱾ ᱭᱟ, ᱦᱚᱨᱚᱜᱟᱹᱧ ᱥᱮ ᱵᱟᱝ? ᱪᱤᱠᱟᱹᱛᱮ ᱟᱹᱰᱤ ᱠᱚᱢ ᱜᱮ ᱫᱟᱜ ᱡᱚᱨᱚᱭᱮᱫᱟ, ᱞᱟᱡᱟᱣ ᱯᱟᱲᱟᱣ ᱵᱟᱠᱷᱟᱱ᱾ ᱦᱚᱨᱚᱜ ᱢᱟ, ᱨᱮᱭᱟᱲ ᱠᱟᱱᱟ᱾ ᱨᱮᱭᱟᱲ ᱢᱟ ᱦᱩᱭᱩᱜ ᱠᱟᱱᱟ᱾ ᱟᱹᱰᱤ ᱠᱟᱛᱨᱟ ᱜᱮ ᱧᱮᱞᱚᱜ ᱠᱟᱱᱟ᱾ ᱟᱨ ᱠᱷᱟᱡ ᱟᱞᱚᱢ ᱨᱚᱲᱟ, ᱚᱲᱮᱡ ᱛᱤᱧᱟ ᱥᱮ ᱪᱮᱫ? ᱟᱨ ᱤᱱᱟᱹ ᱯᱚᱨᱮ ᱪᱟ ᱵᱮᱱᱟᱣ ᱛᱟᱞᱟᱝ ᱢᱮ᱾ ᱟᱭᱳ! ᱪᱤᱠᱟᱹᱛᱮ ᱛᱮᱦᱮᱧ ᱫᱟᱠᱟ ᱵᱟᱹᱧ ᱡᱚᱢ ᱮᱫᱟ, ᱟᱨ ᱫᱟᱠᱟ ᱢᱟ ᱨᱮᱭᱟᱲ ᱜᱮ ᱛᱟᱦᱮᱱᱟ ᱥᱮ, ᱛᱚ ᱡᱚᱢ ᱦᱚᱸ ᱵᱟᱭ ᱥᱟᱱᱟ ᱠᱟᱱᱟ᱾ ᱚᱱᱟᱛᱮ ᱢᱮᱜᱤ ᱦᱟᱛᱟᱣ ᱦᱩᱭ ᱠᱟᱱᱟ, ᱯᱟᱸᱪᱴᱤ ᱯᱮᱠᱮᱴ ᱤᱧ ᱦᱟᱛᱟᱣ ᱟᱹᱜᱩ ᱞᱮᱫ ᱛᱟᱦᱮᱱᱟ, ᱚᱱᱟ ᱜᱮ ᱡᱚᱢ ᱦᱩᱭᱩᱜ ᱠᱟᱱᱟ᱾ ᱟᱨ ᱢᱤᱫᱴᱟᱝ ᱴᱚᱯ ᱵᱤᱥᱠᱤᱴ, ᱢᱤᱫᱴᱟᱝ ᱴᱚᱯ ᱵᱤᱥᱠᱤᱴ, ᱪᱤᱠᱟᱹᱛᱮ ᱪᱟ ᱦᱚᱸ ᱧᱩ ᱦᱩᱭᱩᱜᱼᱟ ᱥᱮ, ᱛᱚ ᱪᱟ ᱥᱟᱶᱛᱮ ᱚᱱᱟ ᱫᱚ ᱡᱚᱢ ᱦᱩᱭᱩᱜᱼᱟ᱾